ᱱᱚᱣᱟ ᱫᱚ ᱵᱤᱥᱮᱥ ᱢᱮᱱᱟᱜ ᱠᱟᱱᱟ ᱯᱟᱲᱦᱟᱭ ᱠᱚ ᱜᱤᱫᱽᱨᱟᱹ ᱠᱚ ᱵᱟᱠᱷᱨᱟ᱾ ᱧᱮᱞᱮᱫ ᱠᱚᱜᱮᱭᱟ ᱵᱚᱱ ᱱᱮᱛᱟᱨ ᱠᱟᱹᱴᱤᱡ ᱠᱟᱹᱴᱤᱡ ᱩᱢᱮᱨ ᱨᱮ ᱠᱚ ᱫᱩᱞᱟᱹᱲᱚᱜ ᱠᱟᱱᱟ ᱟᱨ ᱞᱟᱦᱟ ᱥᱮᱫ ᱵᱟᱠᱚ ᱪᱟᱞᱟᱣ ᱫᱟᱲᱮᱭᱟᱜ ᱠᱟᱱᱟ, ᱫᱩᱞᱟᱹᱲ ᱨᱮᱜᱮ ᱠᱚ ᱡᱷᱟᱹᱞᱤ ᱛᱟᱦᱮᱱ ᱠᱟᱱᱟ, ᱢᱮᱴᱨᱤᱠ ᱦᱚᱸ ᱵᱟᱠᱚ ᱯᱟᱥ ᱫᱟᱲᱮᱭᱟᱜ ᱠᱟᱱᱟ᱾ ᱫᱩᱞᱟᱹᱲ ᱦᱚᱸ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ, ᱢᱮᱱᱠᱷᱟᱱ ᱯᱟᱹᱦᱤᱞ ᱟᱯᱱᱟᱨᱟᱜ ᱠᱮᱨᱤᱭᱟᱨ ᱡᱳᱜᱟᱡᱳᱜᱽ ᱢᱮ, ᱤᱥᱠᱮ ᱵᱟᱫᱽ ᱫᱩᱞᱟᱹᱲ ᱢᱮᱱᱟᱜ ᱜᱮᱭᱟ᱾ ᱱᱚᱣᱟ ᱵᱷᱤᱰᱤᱭᱳ ᱫᱚ ᱟᱹᱰᱤ ᱞᱟᱹᱴᱩ ᱫᱚ ᱵᱟᱹᱧ ᱵᱮᱱᱟᱣ ᱮᱫᱟ, ᱠᱟᱹᱴᱤᱡ ᱢᱟᱪᱷᱟ ᱜᱤᱧ ᱵᱮᱱᱟᱣ ᱮᱫᱟ, 2-3 ᱢᱤᱱᱤᱴ ᱨᱮᱭᱟᱜ ᱠᱟᱱᱟ᱾ ᱫᱟᱭᱟ ᱠᱟᱛᱮ ᱧᱮᱞ ᱢᱩᱪᱟᱹᱫ ᱠᱟᱛᱟᱵᱚᱱ ᱯᱮ᱾ ᱟᱨ ᱱᱮᱛᱟᱨ ᱥᱠᱩᱞ ᱵᱚᱱ ᱠᱩᱞ ᱠᱟᱠᱚ ᱠᱟᱱᱟ, ᱚᱲᱟᱜ ᱥᱮᱫ ᱵᱚᱱ ᱵᱟᱰᱟᱭ ᱠᱟᱱᱟ ᱡᱮ ᱜᱤᱫᱽᱨᱟᱹ ᱠᱚ ᱠᱚ ᱯᱟᱲᱦᱟᱜ ᱠᱟᱱ ᱛᱟᱵᱚᱱᱟ, ᱢᱮᱱᱠᱷᱟᱱ ᱠᱚᱲᱟ ᱠᱚᱢᱟ ᱦᱟᱱᱛᱮ ᱱᱟᱛᱮ ᱦᱟᱨᱟ ᱜᱚᱫᱚᱜ ᱥᱟᱶᱛᱮ ᱯᱟᱲᱦᱟᱭ ᱚᱠᱛᱮ ᱨᱮ ᱛᱤᱱᱟᱹᱜ ᱜᱟᱱ ᱪᱚ ᱚᱠᱚᱭ ᱥᱟᱞᱟᱜ ᱪᱚ ᱪᱮᱫ ᱪᱚᱭ ᱞᱚᱴ ᱜᱷᱚᱴ ᱢᱟᱪᱷᱟᱭ ᱜᱟᱞᱢᱟᱨᱟᱣ ᱮᱱᱟ ᱫᱩᱞᱟᱹᱲ ᱢᱮᱱ ᱠᱟᱛᱮ, ᱢᱮᱱᱠᱷᱟᱱ ᱚᱱᱛᱮ ᱦᱚᱸ ᱩᱱᱤ ᱵᱟᱭ ᱥᱟᱠᱥᱮᱥᱚᱜᱼᱟ᱾ ᱟᱨ ᱯᱟᱲᱦᱟᱭ ᱢᱟ ᱚᱴᱳᱢᱮᱴᱤᱠ ᱮ ᱦᱤᱲᱤᱧ ᱜᱮᱭᱟ, ᱟᱨ ᱦᱤᱲᱤᱧ ᱛᱮ ᱮᱱᱛᱮᱫ ᱛᱟᱭᱱᱚᱢ ᱫᱚ ᱯᱟᱜᱽᱞᱟ ᱵᱟᱨᱟᱵᱟᱨᱤ ᱠᱚ ᱛᱟᱦᱮᱱ ᱠᱟᱱᱟ᱾ ᱚᱱᱟ ᱤᱭᱟᱹᱛᱮ ᱯᱟᱲᱦᱟᱜ ᱜᱤᱫᱽᱨᱟᱹ ᱠᱚ ᱥᱮ ᱠᱚᱲᱟ ᱠᱚ, ᱟᱯᱮ ᱯᱟᱲᱦᱟᱣ ᱞᱮᱱ ᱯᱮ ᱯᱟᱹᱦᱤᱞ, ᱤᱥᱠᱮ ᱵᱟᱫᱽ ᱫᱩᱞᱟᱹᱲ ᱢᱟ ᱢᱮᱱᱟᱜ ᱜᱮ᱾ ᱟᱨ ᱫᱩᱞᱟᱹᱲ ᱫᱚ ᱛᱤᱥ ᱦᱚᱸ ᱵᱟᱝ ᱪᱟᱵᱟᱜᱼᱟ, ᱱᱚᱣᱟ ᱫᱚ ᱛᱟᱦᱮᱱ ᱜᱮᱭᱟ᱾ ᱢᱮᱱᱠᱷᱟᱱ ᱯᱟᱲᱦᱟᱭ ᱩᱢᱮᱨ ᱫᱚ ᱢᱤᱫ ᱨᱚᱠᱚᱢ ᱫᱚ ᱵᱟᱝ ᱛᱟᱦᱮᱱᱟ, ᱡᱮ ᱚᱱᱟ ᱩᱢᱮᱨ ᱫᱚ ᱟᱢ ᱫᱚ ᱥᱚᱸᱜᱮ ᱥᱚᱸᱜᱮ ᱛᱮ ᱵᱟᱹᱜᱤ ᱤᱫᱤᱭᱮᱢᱟ᱾ ᱚᱱᱟ ᱤᱭᱟᱹᱛᱮ ᱯᱟᱹᱦᱤᱞ ᱫᱚ ᱯᱟᱲᱦᱟᱭ, ᱞᱟᱭᱤᱯᱷ ᱨᱮᱭᱟᱜ ᱠᱟᱹᱢᱤ, ᱤᱥᱠᱮ ᱵᱟᱫᱽ ᱢᱮᱱᱟᱜ ᱜᱮᱭᱟ ᱥᱟᱢᱱᱮ ᱨᱮ ᱣᱟᱭᱤᱯᱷ ᱢᱟ ᱢᱮᱱᱟᱜ ᱠᱚᱜᱮ᱾ ᱫᱩᱞᱟᱹᱲ ᱫᱚ ᱡᱟᱦᱟᱱ ᱢᱟᱱᱟ ᱫᱚ ᱵᱟᱝ ᱠᱟᱱᱟ, ᱵᱟᱠᱷᱟᱡ ᱯᱮ ᱢᱮᱱᱟ ᱱᱩᱭ ᱫᱟᱫᱟᱭ ᱫᱩᱞᱟᱹᱲᱮ ᱢᱟᱱᱟᱭᱮᱫ ᱞᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱫᱩᱞᱟᱹᱲ ᱯᱮ, ᱢᱮᱱᱠᱷᱟᱱ ᱚᱱᱟ ᱠᱷᱚᱡ ᱡᱟᱹᱥᱛᱤ ᱫᱚ ᱩᱱᱤ ᱟᱢᱨᱮᱱ ᱫᱩᱞᱟᱹᱲᱤᱭᱟᱹ ᱛᱤᱱᱟᱹᱜ ᱮᱢ ᱫᱩᱞᱟᱹᱲᱮᱭᱟ, ᱚᱱᱟ ᱠᱷᱚᱡ ᱫᱚ ᱡᱟᱹᱥᱛᱤ ᱫᱚ ᱯᱟᱹᱦᱤᱞ ᱫᱚ ᱯᱩᱛᱷᱤ ᱜᱮ ᱫᱩᱞᱟᱹᱲ ᱞᱮᱢ᱾ ᱟᱨ ᱯᱩᱛᱷᱤ ᱫᱚ ᱟᱢᱜᱮᱢ ᱵᱟᱹᱜᱤᱭᱟᱜᱼᱟ, ᱢᱮᱱᱠᱷᱟᱱ ᱯᱩᱛᱷᱤ ᱫᱚ ᱟᱢ ᱫᱚ ᱵᱟᱭ ᱵᱟᱹᱜᱤᱭᱟᱢᱟ᱾ ᱟᱨ ᱫᱩᱞᱟᱹᱲᱤᱭᱟᱹ ᱫᱚ ᱦᱩᱭ ᱫᱟᱲᱮᱭᱟᱜᱼᱟ ᱟᱢ ᱠᱷᱚᱡ ᱟᱨᱦᱚᱸ ᱚᱠᱚᱭ ᱪᱚ ᱰᱷᱮᱨ ᱯᱟᱲᱦᱟᱣᱤᱡ ᱮ ᱧᱟᱢ ᱠᱮᱫᱮᱭᱟ, ᱩᱱᱤ ᱥᱮᱫ ᱪᱟᱞᱟᱜᱼᱟ, ᱥᱮ ᱰᱷᱮᱨ ᱯᱚᱭᱥᱟ ᱴᱟᱠᱟ ᱱᱩᱠᱨᱤ ᱠᱚ ᱥᱮᱸᱫᱽᱨᱟ ᱠᱟᱱᱟ ᱱᱮᱛᱟᱨ ᱢᱟ᱾ ᱚᱱᱟ ᱤᱭᱟᱹᱛᱮ ᱯᱟᱹᱦᱤᱞ ᱫᱚ ᱟᱯᱱᱟᱨᱟᱜ ᱞᱟᱭᱤᱯᱷ ᱵᱮᱱᱟᱣ ᱞᱟᱦᱟᱭ ᱛᱟᱵᱚᱱ ᱯᱮ, ᱤᱥᱠᱮ ᱵᱟᱫᱽ ᱫᱩᱞᱟᱹᱲ ᱦᱚᱸ ᱫᱩᱞᱟᱹᱲ ᱯᱮ, ᱚᱱᱠᱟᱱ ᱠᱟᱛᱷᱟ ᱫᱚ ᱵᱟᱝ ᱠᱟᱱᱟ ᱡᱮ ᱢᱟᱱᱟ ᱩᱛᱟᱹᱨ ᱠᱟᱱᱟ᱾ ᱢᱮᱱᱠᱷᱟᱱ ᱫᱷᱮᱭᱟᱱ ᱠᱟᱛᱮ ᱡᱮ ᱟᱢᱟᱜ ᱡᱤᱱᱫᱮᱜᱤ ᱨᱮ ᱡᱟᱦᱟᱱᱟᱜ ᱢᱩᱥᱠᱤᱞᱟᱜ ᱵᱟᱝ ᱦᱩᱭᱩᱜ ᱥᱮ ᱠᱚᱥᱴᱚ ᱵᱟᱢ ᱧᱟᱢ, ᱚᱱᱟ ᱞᱟᱹᱜᱤᱫ ᱜᱮ ᱜᱚᱜᱚ ᱵᱟᱵᱟᱣᱟᱜ ᱥᱟᱡᱮᱥᱚᱱ ᱦᱚᱸ ᱛᱟᱦᱮᱱ ᱠᱟᱱᱟ ᱡᱮ ᱤᱧ ᱨᱮᱱ ᱜᱤᱫᱽᱨᱟᱹ ᱥᱮ ᱵᱤᱴᱤ ᱥᱮ ᱵᱟᱹᱵᱩ ᱡᱮ ᱢᱚᱡᱽ ᱛᱮ ᱛᱟᱦᱮᱱ ᱛᱤᱧ, ᱦᱤᱡᱩᱜ ᱠᱟᱱ ᱫᱤᱱ ᱨᱮ ᱥᱩᱠ ᱨᱮᱠᱚ ᱛᱟᱦᱮᱱ᱾ ᱵᱷᱤᱰᱤᱭᱳ ᱯᱮ ᱠᱩᱥᱤᱭᱟᱫ ᱠᱷᱟᱡ ᱫᱚ ᱞᱟᱭᱤᱠ ᱛᱟᱵᱚᱱ ᱯᱮ, ᱟᱨ ᱵᱟᱝᱠᱷᱟᱱ ᱫᱚ ᱰᱤᱥᱞᱟᱭᱤᱠ ᱜᱚᱫ ᱠᱟᱛᱟᱵᱚᱱ ᱯᱮ᱾ ᱟᱨ ᱵᱟᱯᱮ ᱥᱟᱵᱥᱠᱨᱟᱭᱤᱵᱽ ᱠᱟᱜ ᱠᱷᱟᱡ ᱥᱟᱵᱥᱠᱨᱟᱭᱤᱵᱽ ᱫᱚ ᱞᱤᱱ ᱪᱟᱜᱟᱲ ᱜᱚᱫ ᱠᱟᱛᱟᱵᱚᱱ ᱯᱮ, ᱟᱨ ᱵᱮᱞ ᱟᱭᱠᱚᱱ ᱠᱟᱰᱟ ᱜᱷᱟᱱᱴᱤ ᱫᱚ ᱞᱤᱱ ᱜᱮᱡᱮᱨ ᱜᱚᱫ ᱠᱟᱛᱟᱵᱚᱱ ᱯᱮ᱾ ᱟᱨᱦᱚᱸ ᱱᱚᱝᱠᱟᱱ, ᱢᱟ ᱛᱚᱵᱮ ᱥᱟᱱᱟᱢ ᱠᱚ ᱫᱩᱞᱟᱹᱲ ᱡᱚᱦᱟᱨ᱾